ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱛᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱤᱧ ᱪᱟᱸᱫᱽᱨᱟᱭ ᱥᱚᱨᱮᱱ᱾ ᱛᱮᱦᱮᱧ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱭᱟᱜ ᱠᱚᱰᱟᱯᱟᱲᱟ ᱟᱹᱛᱩ ᱨᱮᱱ ᱛᱮᱦᱮᱧ ᱪᱟᱹᱥᱤ ᱠᱚ ᱯᱩᱨᱟᱹ ᱦᱚᱭᱨᱟᱱ ᱨᱮ᱾ ᱧᱮᱞ ᱛᱟᱵᱚᱱ ᱯᱮ ᱪᱮᱫ ᱞᱮᱠᱟ ᱠᱚ, ᱢᱟᱱᱮ ᱵᱤᱨ ᱦᱟᱹᱛᱤ ᱦᱮᱡ ᱠᱟᱛᱮ ᱯᱩᱨᱟᱹ ᱪᱟᱥ ᱠᱚ ᱯᱩᱨᱟᱹ ᱠᱚ ᱱᱚᱥᱴᱚ ᱪᱟᱵᱟ ᱟᱠᱟᱜᱼᱟ᱾ ᱧᱮᱞ ᱯᱮ ᱚᱠᱟ ᱞᱮᱠᱟ ᱯᱩᱨᱟᱹ ᱧᱮᱞᱚᱜ ᱠᱟᱱᱟ, ᱢᱟᱱᱮ ᱯᱩᱨᱟᱹ ᱯᱷᱩᱞ ᱮᱱᱴᱚᱨ ᱱᱚᱣᱟ ᱡᱟᱦᱟᱸ ᱫᱚ ᱠᱚᱰᱟᱯᱟᱲᱟ ᱮᱨᱤᱭᱟ ᱨᱮ ᱡᱟᱦᱟᱸ ᱛᱤᱱᱟᱹᱜ ᱜᱮ ᱧᱮᱞ ᱧᱟᱢᱚᱜ ᱠᱟᱱᱟ, ᱱᱚᱝᱠᱟ ᱛᱮᱯᱮ ᱧᱮᱞ ᱧᱟᱢᱮᱜᱼᱟ, ᱯᱩᱨᱟᱹ ᱯᱷᱩᱞ, ᱢᱟᱱᱮ ᱫᱟᱛᱨᱚᱢ ᱟᱬᱜᱚ ᱜᱮ ᱵᱟᱭ ᱟᱬᱜᱚᱱᱟ᱾ ᱚᱱᱠᱟ ᱠᱚ ᱯᱩᱨᱟᱹ ᱪᱟᱵᱟ ᱨᱮᱠᱚ ᱪᱟᱵᱟ ᱩᱛᱟᱹᱨ ᱟᱠᱟᱜᱼᱟ᱾ ᱧᱮᱞ ᱯᱮ ᱱᱚᱣᱟ, ᱧᱮᱞ ᱯᱮ ᱚᱠᱟ ᱞᱮᱠᱟ ᱧᱮᱞᱚᱜ ᱠᱟᱱᱟ᱾ ᱱᱚᱣᱟ ᱧᱮᱞ ᱯᱮ ᱚᱠᱟ ᱞᱮᱠᱟ ᱦᱟᱹᱛᱤ ᱠᱚ ᱤᱭᱟᱹ ᱪᱟᱵᱟ ᱟᱠᱟᱜᱼᱟ, ᱞᱮᱵᱮᱫ ᱛᱮᱠᱚ ᱜᱷᱟᱥᱟ ᱢᱟᱰᱟ ᱪᱟᱵᱟ ᱟᱠᱟᱜᱼᱟ᱾ ᱱᱚᱜᱼᱚᱭ ᱧᱮᱞ ᱛᱟᱵᱚᱱ ᱯᱮ ᱱᱤᱛᱚᱜ ᱱᱚᱣᱟ ᱵᱟᱹᱫᱽ ᱨᱮᱭᱟᱜ ᱦᱟᱞᱚᱛ ᱪᱮᱫ ᱞᱮᱠᱟ ᱢᱮᱱᱟᱜᱼᱟ᱾ ᱱᱚᱰᱮ ᱫᱟᱛᱨᱚᱢ ᱟᱬᱜᱚ ᱨᱮᱭᱟᱜ ᱧᱩᱛᱩᱢ ᱜᱮ ᱵᱟᱭ ᱨᱟᱠᱟᱵ ᱠᱟᱱᱟ᱾ ᱢᱟᱱᱮ ᱵᱤᱨ ᱦᱟᱹᱛᱤ ᱠᱚ ᱦᱮᱡ ᱠᱟᱛᱮᱫ ᱱᱚᱣᱟ ᱪᱮᱫ ᱞᱮᱠᱟ ᱠᱚ ᱞᱮᱵᱮᱫ ᱛᱮᱠᱚ ᱜᱷᱟᱥᱟ ᱢᱟᱰᱟ ᱪᱟᱵᱟ ᱟᱠᱟᱜᱼᱟ᱾ ᱧᱮᱞ ᱫᱟᱲᱮᱭᱟᱜ ᱛᱟᱵᱚᱱ, ᱱᱚᱰᱮᱱᱟᱜ ᱵᱷᱤᱡᱩᱣᱟᱞ ᱠᱟᱹᱴᱤᱡ ᱧᱮᱞ ᱯᱮ ᱚᱠᱟ ᱞᱮᱠᱟ ᱧᱮᱞᱚᱜ ᱠᱟᱱᱟ᱾ ᱯᱩᱨᱟᱹ ᱦᱟᱹᱛᱤ ᱛᱟᱵᱮᱨ ᱮᱱᱟ ᱠᱚ ᱥᱮ ᱱᱚᱰᱮ ᱜᱮᱠᱚ ᱡᱤᱠᱤᱭᱮᱱᱟ, ᱪᱤᱠᱟᱹ ᱦᱚᱸ ᱵᱟᱭ ᱵᱟᱰᱟᱭᱚᱜ ᱠᱟᱱᱟ᱾ ᱯᱩᱨᱟᱹ ᱠᱷᱟᱬᱟ ᱠᱟᱱᱟ, ᱢᱟᱱᱮ ᱱᱚᱣᱟ ᱦᱟᱹᱛᱤ ᱰᱚᱰᱷᱟᱜ ᱨᱮᱢ ᱞᱮᱸᱡᱮᱫ ᱟᱠᱟᱱᱟ, ᱵᱟᱝᱠᱷᱟᱱ ᱚᱸᱰᱮ ᱜᱮᱢ ᱥᱚᱸᱜᱚᱫ ᱜᱩᱡᱩᱜᱼᱟ᱾ ᱱᱚᱣᱟ ᱧᱮᱞ ᱯᱮ ᱪᱮᱫ ᱞᱮᱠᱟ ᱠᱚ ᱯᱩᱨᱟᱹ ᱠᱚ ᱪᱟᱵᱟ ᱟᱠᱟᱜᱼᱟ᱾ ᱯᱩᱨᱟᱹ ᱵᱟᱹᱪᱩᱜᱼᱟ ᱢᱤᱫᱴᱤᱡ ᱦᱚᱸ ᱢᱤᱫᱴᱤᱡ, ᱯᱩᱨᱟᱹ ᱠᱚ ᱡᱚᱢ ᱪᱟᱵᱟ ᱩᱛᱟᱹᱨ ᱟᱠᱟᱜᱼᱟ᱾ ᱯᱩᱨᱟᱹ ᱤᱨᱟᱜ ᱞᱮᱠᱟ ᱠᱚ ᱡᱚᱢ ᱪᱟᱵᱟ ᱟᱠᱟᱫᱼᱟ, ᱤᱨᱟᱜ ᱞᱮᱠᱟ ᱯᱩᱨᱟᱹ᱾ ᱱᱚᱛᱮ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱱᱚᱛᱮ ᱵᱟᱹᱪᱩᱜᱼᱟ, ᱢᱤᱫᱴᱟᱝ ᱦᱚᱸ ᱵᱟᱹᱪᱩᱜᱼᱟ ᱱᱚᱛᱮ᱾ ᱱᱚᱝᱠᱟ ᱫᱚ ᱯᱩᱨᱟᱹ ᱯᱷᱟᱫᱟ ᱪᱟᱵᱟ᱾ ᱱᱚᱛᱮ ᱧᱮᱞ ᱯᱮ᱾ ᱱᱚᱜᱼᱚᱭ ᱱᱤᱛᱚᱜ ᱧᱮᱞ ᱛᱟᱵᱚᱱ ᱯᱮ ᱪᱮᱫ ᱞᱮᱠᱟ ᱱᱚᱣᱟ ᱵᱟᱹᱫᱽ ᱨᱮᱱᱟᱜ ᱦᱟᱞᱚᱛ ᱢᱮᱱᱟᱜᱼᱟ᱾ ᱵᱤᱨ ᱦᱟᱹᱛᱤ ᱠᱚ ᱦᱮᱡ ᱠᱟᱛᱮ ᱱᱚᱣᱟ ᱦᱩᱲᱩ ᱨᱮᱱᱟᱜ ᱦᱟᱞᱚᱛ ᱪᱮᱫ ᱞᱮᱠᱟ ᱪᱟᱵᱟ ᱟᱠᱟᱫᱼᱟ ᱠᱚ᱾ ᱞᱮᱵᱮᱫ ᱢᱟᱠᱚ ᱞᱮᱵᱮᱫ ᱟᱠᱟᱫᱼᱟ, ᱡᱚᱢ ᱟᱠᱟᱫᱼᱟ ᱠᱚ, ᱚᱱᱟ ᱥᱟᱶᱛᱮ ᱯᱩᱨᱟᱹ ᱞᱟᱯᱟ ᱞᱩᱸᱰᱟᱹ ᱠᱟᱛᱮ ᱱᱚᱣᱟ ᱱᱤᱛᱚᱜ ᱚᱠᱟ ᱥᱮᱱ ᱮᱢ ᱤᱨᱟ, ᱚᱠᱟ ᱥᱮᱱ ᱵᱟᱝ, ᱢᱟᱱᱮ ᱫᱟᱛᱨᱚᱢ ᱟᱬᱜᱚ ᱨᱮᱭᱟᱜ ᱧᱩᱛᱩᱢ ᱜᱮ ᱵᱟᱭ ᱨᱟᱠᱟᱵ ᱠᱟᱱᱟ ᱱᱚᱰᱮ᱾ ᱧᱮᱞ ᱯᱮ ᱚᱠᱟ ᱞᱮᱠᱟ ᱠᱚ ᱧᱮᱞ ᱪᱟᱵᱟ ᱦᱚᱪᱚ ᱟᱠᱟᱫᱼᱟ᱾ ᱵᱤᱨ ᱦᱟᱹᱛᱤ ᱦᱮᱡ ᱠᱟᱛᱮ ᱱᱚᱣᱟ ᱠᱚ ᱞᱮᱵᱮᱫ ᱜᱟᱥᱟᱢᱟᱰᱟ ᱪᱟᱵᱟ ᱟᱠᱟᱫᱼᱟ᱾ ᱧᱮᱞ ᱯᱮ, ᱯᱩᱨᱟᱹ ᱱᱚᱣᱟ ᱠᱚᱰᱟᱯᱟᱲᱟ ᱟᱹᱛᱩ ᱨᱮᱭᱟᱜ ᱡᱟᱦᱟᱸ ᱛᱤᱱᱟᱹᱜ ᱜᱮ ᱪᱟᱹᱥᱤ ᱢᱮᱱᱟᱜ ᱠᱚᱣᱟ, ᱯᱩᱨᱟᱹ ᱯᱷᱩᱞ ᱮᱱᱴᱟᱨ, ᱢᱟᱱᱮ ᱡᱟᱦᱟᱸ ᱛᱤᱱᱟᱹᱜ ᱜᱮ ᱪᱟᱥ ᱧᱮᱞ ᱧᱟᱢᱚᱜ ᱠᱟᱱᱟ ᱱᱚᱛᱮ, ᱱᱚᱣᱟ ᱫᱷᱟᱨᱮ ᱱᱚᱝᱠᱟᱛᱮ ᱯᱩᱨᱟᱹ ᱦᱟᱱᱛᱮ, ᱯᱩᱨᱟᱹ ᱡᱷᱚᱛᱚ ᱜᱮ ᱱᱚᱝᱠᱟ ᱠᱚ ᱞᱮᱵᱮᱫ ᱤᱭᱟᱹ ᱪᱟᱵᱟ, ᱢᱟᱱᱮ ᱞᱟᱯᱟ ᱞᱩᱸᱰᱟᱹ ᱪᱟᱵᱟ ᱟᱠᱟᱜᱼᱟ᱾ ᱚᱠᱟ ᱠᱚᱨᱮ ᱪᱚ ᱦᱟᱸᱰᱮ ᱱᱟᱰᱮ ᱢᱤᱫᱴᱟᱝ ᱵᱟᱨᱭᱟ ᱜᱮᱞᱮ ᱧᱮᱞ ᱧᱟᱢᱚᱜ ᱠᱟᱱᱟ, ᱟᱨ ᱵᱟᱝᱠᱷᱟᱱ ᱯᱩᱨᱟᱹ ᱵᱟᱹᱪᱩᱜᱼᱟ ᱢᱤᱫᱴᱟᱝ ᱦᱚᱸ᱾ ᱧᱮᱞ ᱯᱮ, ᱱᱚᱛᱮᱧ ᱫᱮᱠᱷᱟᱣ ᱟᱯᱮ ᱠᱟᱱᱟ ᱠᱟᱹᱴᱤᱡ ᱦᱟᱸᱜ, ᱪᱮᱫ ᱞᱮᱠᱟ ᱟᱠᱟᱜᱼᱟ ᱠᱚ᱾ ᱱᱚᱜᱼᱚᱭ, ᱱᱚᱜᱼᱚᱭ ᱱᱚᱛᱮ ᱧᱮᱞ ᱯᱮ, ᱱᱚᱜᱼᱚᱭ ᱱᱚᱛᱮ ᱯᱩᱨᱟᱹ ᱧᱮᱞ ᱯᱮ᱾ ᱱᱚᱰᱮ ᱫᱚ ᱚᱠᱟᱨᱮᱢ ᱤᱨᱟ, ᱪᱮᱫ ᱮᱢ ᱪᱤᱠᱟᱹᱭᱟ, ᱥᱮ ᱪᱮᱫ ᱚᱠᱟᱨᱮ ᱦᱟᱞᱟᱝ ᱧᱟᱢᱟ, ᱵᱟᱝ ᱫᱚᱢ ᱦᱟᱹᱨᱟ ᱥᱮ ᱤᱭᱟᱹᱭᱟ, ᱪᱮᱫ ᱦᱚᱸ ᱵᱩᱫᱽᱫᱷᱤ ᱫᱤᱥᱟᱹ ᱜᱮ ᱵᱟᱭ ᱠᱩᱲᱟᱹᱜ ᱠᱟᱱᱟ᱾ ᱧᱮᱞ ᱯᱮ ᱱᱚᱣᱟ ᱪᱮᱫ ᱞᱮᱠᱟ ᱠᱚ ᱦᱟᱞᱚᱛ ᱠᱟᱜᱼᱟ᱾ ᱱᱚᱜᱼᱚᱭ, ᱢᱟᱱᱮ ᱱᱚᱝᱠᱟ ᱜᱮ ᱡᱟᱦᱟᱸ ᱛᱤᱱᱟᱹᱜ ᱧᱮᱞ ᱧᱟᱢᱚᱜ ᱠᱟᱱᱟ ᱱᱚᱛᱮ ᱦᱚᱸ, ᱱᱚᱛᱮ ᱢᱟᱱᱮ ᱦᱟᱱᱟ ᱫᱚ ᱱᱟᱦᱟᱜ ᱫᱩᱥᱨᱟᱹ ᱟᱨ ᱢᱤᱫᱴᱟᱝ ᱴᱚᱞᱟ ᱨᱮᱭᱟᱜ ᱠᱟᱱᱟ᱾ ᱚᱱᱟ ᱫᱷᱟᱨᱮ ᱫᱚ ᱯᱩᱨᱟᱹ ᱚᱱᱟ ᱡᱷᱚᱴᱠᱟ ᱠᱚ ᱞᱟᱜᱟᱣ ᱠᱟᱜᱼᱟ, ᱚᱱᱠᱟ ᱛᱮᱠᱚ ᱵᱤᱫ ᱠᱟᱜᱼᱟ, ᱚᱱᱠᱟᱛᱮ ᱧᱮᱞ ᱯᱮ, ᱚᱱᱠᱟᱛᱮ ᱦᱟᱱᱮ ᱰᱟᱝ ᱧᱮᱞᱚᱜ ᱠᱟᱱᱟ, ᱚᱱᱠᱟᱛᱮ᱾ ᱚᱱᱠᱟ ᱛᱮᱫᱚ ᱱᱟᱦᱟᱜ ᱵᱟᱠᱚ ᱮᱱᱴᱨᱤ ᱠᱟᱜᱼᱟ, ᱦᱟᱱᱛᱮ ᱫᱚ ᱵᱟᱠᱚ ᱵᱚᱞᱚ ᱟᱠᱟᱱᱟ᱾ ᱱᱚᱣᱟ ᱫᱷᱟᱨᱮ ᱡᱟᱦᱟᱸ ᱛᱤᱱᱟᱹᱜ ᱠᱚᱰᱟᱯᱟᱲᱟ ᱟᱹᱛᱩ ᱨᱮᱭᱟᱜ ᱡᱟᱦᱟᱸ ᱛᱤᱱᱟᱹᱜ ᱥᱟᱨᱠᱮᱞ ᱪᱟᱥ ᱠᱟᱱ ᱱᱚᱝᱠᱟ ᱛᱮᱦᱚᱸ, ᱱᱚᱜᱼᱚ ᱱᱚᱝᱠᱟᱛᱮ, ᱱᱚᱣᱟ ᱛᱚ ᱯᱩᱨᱟᱹ ᱵᱟᱹᱪᱩᱜᱼᱟ᱾ ᱱᱤᱛᱚᱜ ᱠᱚᱰᱟᱯᱟᱲᱟ ᱟᱹᱛᱩ ᱨᱮᱭᱟᱜ ᱫᱟᱛᱨᱚᱢ ᱟᱬᱜᱚ ᱜᱮ ᱵᱟᱹᱪᱩᱜᱼᱟ ᱡᱮ ᱱᱚᱰᱮ ᱠᱚ ᱤᱨᱟ ᱠᱚ ᱥᱮ ᱠᱚ ᱪᱟᱥ ᱟᱠᱟᱱᱟ, ᱚᱱᱟ ᱤᱫᱤ ᱠᱟᱛᱮ ᱡᱟᱦᱟᱸ ᱠᱚ ᱥᱟᱢᱴᱟᱣᱟ, ᱚᱱᱟ ᱦᱚᱸ ᱧᱩᱢ ᱧᱩᱛᱩᱢ ᱜᱮ ᱵᱟᱭ ᱨᱟᱠᱟᱵ ᱠᱟᱱᱟ᱾ ᱧᱮᱞ ᱛᱟᱵᱚᱱ ᱯᱮ ᱪᱮᱫ ᱞᱮᱠᱟ ᱠᱚ ᱦᱟᱞᱚᱛ ᱠᱚ ᱪᱟᱵᱟ ᱟᱠᱟᱱᱟ᱾ ᱱᱚᱝᱠᱟ ᱛᱤᱧ ᱫᱮᱠᱷᱟᱣ ᱟᱯᱮ ᱠᱟᱱᱟ, ᱱᱚᱜᱼᱚᱭ ᱧᱮᱞ ᱯᱮ᱾ ᱢᱟᱱᱮ ᱵᱤᱨ ᱦᱟᱹᱛᱤ ᱦᱮᱡ ᱠᱟᱛᱮ ᱱᱚᱣᱟ ᱨᱮᱱᱟᱜ ᱪᱮᱫ, ᱱᱚᱣᱟ ᱨᱮᱱᱟᱜ ᱟᱯᱮ ᱜᱮ ᱞᱟᱹᱭ ᱯᱮ, ᱚᱠᱚᱭ ᱪᱮᱫ ᱵᱚ ᱢᱮᱛᱟᱭᱟ? ᱵᱟᱝ ᱫᱚ ᱱᱚᱰᱮ ᱯᱨᱚᱥᱟᱥᱚᱱᱤᱠ ᱠᱚ ᱦᱮᱡ ᱟᱠᱟᱱ, ᱵᱟᱝ ᱫᱚ ᱪᱤᱞᱤ ᱯᱷᱚᱨᱮᱥᱴᱟᱨ ᱵᱤᱵᱷᱟᱜᱽ ᱨᱮᱱ ᱡᱟᱦᱟᱸ ᱠᱚ ᱦᱮᱡ ᱟᱠᱟᱱ, ᱩᱱᱠᱩ ᱦᱚᱸ ᱪᱮᱫ ᱦᱚᱸ ᱵᱟᱠᱚ ᱨᱮᱥᱯᱚᱱᱥ ᱜᱮ ᱵᱟᱠᱚ ᱦᱟᱛᱟᱣᱮᱫᱼᱟ᱾ ᱱᱚᱜᱼᱚᱭ ᱧᱮᱞ ᱯᱮ ᱪᱮᱫ ᱞᱮᱠᱟ ᱠᱚ ᱪᱟᱵᱟ ᱟᱠᱟᱫᱼᱟ ᱱᱚᱛᱮ᱾ ᱛᱤᱱᱟᱹᱜ ᱡᱳᱨ ᱠᱷᱮᱛᱤ ᱠᱟᱱᱟ, ᱧᱮᱞ ᱫᱟᱲᱮᱭᱟᱜ ᱠᱟᱱ ᱛᱟᱵᱚᱱᱟᱯᱮ, ᱧᱮᱞ ᱯᱮ᱾ ᱱᱚᱰᱮ ᱫᱚᱠᱚ ᱪᱤᱠᱟᱹᱭᱮᱱᱟ? ᱱᱚᱰᱮ ᱫᱚᱠᱚ ᱯᱟᱭᱨᱟᱭᱮᱱᱟ ᱥᱮ ᱠᱚ? ᱱᱚᱜᱼᱚᱭ ᱧᱮᱞ ᱯᱮ ᱱᱚᱰᱮ, ᱞᱮᱵᱮᱫ ᱛᱮ ᱯᱩᱨᱟᱹ ᱠᱷᱟᱸ ᱪᱟᱵᱟ ᱟᱠᱟᱜᱼᱟ ᱠᱚ᱾ ᱱᱚᱜᱼᱚᱭ ᱱᱚᱝᱠᱟ ᱛᱮ ᱧᱮᱞ, ᱱᱚᱝᱠᱟ ᱛᱮ ᱧᱮᱞ ᱯᱮ ᱦᱟᱸᱰᱮ᱾ ᱯᱩᱨᱟᱹ ᱯᱷᱩᱞ ᱮᱱᱴᱟᱨ, ᱢᱤᱫᱴᱟᱝ ᱦᱚᱸ ᱢᱟᱱᱮ ᱤᱭᱟᱹ ᱵᱟᱹᱪᱩᱜᱼᱟ, ᱵᱮᱥ ᱫᱚ ᱵᱟᱹᱪᱩᱜᱼᱟ᱾ ᱞᱟᱯᱟ ᱞᱩᱸᱰᱟᱹ ᱪᱟᱵᱟ ᱟᱠᱟᱫ ᱠᱚ ᱡᱚᱛᱚ᱾ ᱟᱨ ᱦᱟᱹᱛᱤ ᱠᱚ ᱯᱩᱨᱟᱹ ᱵᱚᱨᱥᱚ ᱵᱚᱨᱥᱚ ᱱᱚᱣᱟ ᱵᱤᱨ ᱨᱮᱠᱚ ᱛᱟᱦᱮᱱ ᱠᱟᱱᱟ᱾ ᱱᱚᱛᱮ ᱠᱷᱚᱱ ᱜᱮ ᱨᱩᱣᱟᱹᱲ ᱜᱮ ᱵᱟᱠᱚ ᱨᱩᱣᱟᱹᱲ ᱠᱟᱱᱟ᱾ ᱟᱨ ᱚᱱᱟ ᱞᱟᱹᱜᱤᱫ ᱪᱮᱫ ᱦᱚᱸ ᱯᱨᱚᱥᱟᱥᱚᱱᱤᱠ ᱨᱮᱥᱯᱚᱱᱥ ᱜᱮ ᱵᱟᱭ ᱦᱟᱛᱟᱣᱮᱫᱼᱟ᱾ ᱦᱳᱭ, ᱡᱚᱢᱮᱫᱼᱟ ᱠᱚ ᱛᱚ ᱡᱚᱢᱮᱫᱼᱟ ᱠᱚ, ᱦᱚᱲᱟᱜ ᱜᱮ ᱠᱷᱮᱛᱤᱜ ᱠᱟᱱᱟ᱾ ᱟᱨ ᱠᱚ ᱦᱤᱡᱩᱜ ᱠᱟᱱᱟ ᱠᱚ ᱯᱩᱨᱟᱹ ᱜᱟᱹᱰᱤ ᱪᱮᱛᱟᱱ ᱠᱷᱚᱱ ᱜᱮᱠᱚ ᱰᱤᱭᱩᱴᱤ ᱠᱟᱱᱟ᱾ ᱟᱬᱜᱚ ᱦᱚᱸ ᱵᱟᱝᱟ, ᱞᱟᱜᱟ ᱦᱚᱸ ᱵᱟᱝᱟ᱾ ᱯᱩᱨᱟᱹ ᱚᱱᱟ ᱢᱟᱫᱷᱮᱨ ᱪᱟᱞᱟᱣᱮᱱ 2 ᱛᱟᱹᱨᱤᱠᱷ ᱫᱚ ᱵᱟᱝᱟ, 3 ᱛᱟᱹᱨᱤᱠᱷ ᱵᱟᱝ ᱫᱚ 2 ᱥᱮ 3 ᱵᱟᱹᱧ ᱴᱷᱤᱠᱟᱹᱭᱮᱫᱼᱟ, ᱢᱤᱫ ᱦᱚᱲ ᱚᱱᱠᱟᱛᱮ ᱡᱤᱵᱚᱱ ᱦᱚᱸ ᱪᱟᱞᱟᱣ ᱟᱠᱟᱱ ᱛᱟᱭᱟ, ᱢᱤᱫᱴᱤᱡ ᱠᱩᱲᱤ ᱦᱚᱯᱚᱱᱟᱜ᱾ ᱢᱟᱱᱮ ᱩᱱᱟᱹᱜ ᱠᱚ ᱥᱟᱸᱜᱮ ᱠᱟᱱᱟ, ᱢᱟᱱᱮ 100 ᱛᱤᱱᱟᱹᱜ ᱴᱤ ᱦᱟᱹᱛᱤ ᱠᱚ ᱵᱚᱞᱚᱱ ᱠᱟᱱᱟ ᱯᱩᱨᱟᱹ᱾ ᱟᱨ ᱠᱟᱹᱡ ᱠᱷᱟᱱ ᱜᱮ ᱱᱟᱦᱟᱜ ᱠᱚ ᱟᱬᱜᱚ ᱦᱤᱡᱩᱜᱼᱟ ᱱᱚᱛᱮ᱾ ᱱᱚᱜᱼᱚᱭ ᱱᱚᱝᱠᱟᱛᱮ᱾ ᱟᱨ ᱱᱚᱛᱮ ᱦᱟᱸᱜ ᱦᱟᱱᱛᱮ ᱫᱚ ᱟᱹᱛᱩ ᱠᱟᱱᱟ, ᱱᱚᱛᱮ ᱫᱚ ᱦᱟᱸᱜ ᱵᱟᱹᱫᱽ ᱯᱩᱨᱟᱹ ᱞᱟᱜᱟᱭᱮᱱᱟ ᱱᱚᱝᱠᱟᱛᱮ, ᱯᱩᱨᱟᱹ ᱥᱟᱨᱠᱮᱞ ᱦᱟᱱᱠᱟᱛᱮ ᱧᱮᱞᱚᱜ ᱠᱟᱱᱟ ᱱᱚᱝᱠᱟᱛᱮ᱾ ᱧᱮᱞ ᱯᱮ, ᱱᱚᱣᱟ ᱯᱩᱨᱟᱹ ᱦᱟᱱᱛᱮ ᱯᱩᱨᱟᱹ ᱵᱟᱹᱫᱽ ᱜᱮ ᱞᱟᱜᱟᱭᱮᱱᱟ, ᱟᱨ ᱦᱟᱱᱛᱮ ᱫᱚ ᱱᱟᱦᱟᱜ ᱜᱟᱰᱟ ᱢᱮᱱᱟᱜᱼᱟ ᱚᱱᱛᱮ ᱨᱮ᱾ ᱱᱚᱜᱼᱚᱭ ᱱᱚᱛᱮ᱾ ᱢᱟᱱᱮ ᱵᱚᱨᱥᱚ ᱥᱟᱨᱟ ᱱᱚᱛᱮ ᱱᱚᱣᱟ ᱟᱹᱛᱩ, ᱢᱟᱱᱮ ᱠᱚᱲᱟᱯᱟᱲᱟ ᱨᱮ, ᱵᱤᱨ ᱨᱮᱜᱮ ᱠᱚ ᱛᱟᱦᱮᱱ ᱠᱟᱱᱟ᱾ ᱵᱚᱨᱥᱚ ᱵᱚᱨᱥᱚ ᱠᱚ ᱱᱚᱰᱮ ᱠᱚ ᱛᱟᱦᱮᱱ ᱠᱟᱱᱟ᱾ ᱢᱮᱱᱠᱷᱟᱱ ᱱᱚᱰᱮ ᱯᱨᱚᱥᱟᱥᱚᱱᱤᱠ ᱪᱮᱫ ᱦᱚᱸ ᱮᱠᱥᱚᱱ ᱵᱟᱭ ᱦᱟᱛᱟᱣᱮᱫᱼᱟ᱾ ᱧᱮᱞ ᱯᱮ᱾ ᱪᱮᱫ ᱯᱮ ᱞᱟᱹᱭᱟ ᱢᱟ ᱟᱯᱮ ᱠᱚᱢᱮᱱᱴ ᱠᱟᱛᱮ ᱞᱟᱹᱭ ᱯᱮ᱾ ᱢᱟ ᱪᱮᱫ ᱪᱤᱠᱟᱹ ᱦᱩᱭᱩᱜᱼᱟ? ᱟᱨ ᱱᱚᱰᱮᱧ ᱫᱮᱠᱷᱟᱣ ᱟᱯᱮ ᱠᱟᱱᱟ ᱱᱚᱰᱮ ᱪᱮᱫ ᱞᱮᱠᱟ ᱟᱠᱟᱱᱟ᱾ ᱱᱚᱰᱮ ᱧᱮᱞ ᱯᱮ, ᱱᱚᱰᱮ ᱢᱤᱫᱴᱟᱝ ᱯᱚᱞᱟ ᱚᱲᱟᱜ ᱛᱟᱦᱮᱸ ᱠᱟᱱᱟ, ᱯᱩᱨᱟᱹ ᱦᱟᱹᱛᱤ ᱜᱮ ᱯᱩᱨᱟᱹ ᱠᱚ ᱪᱷᱤᱢ ᱪᱷᱟᱹᱛᱩᱨ ᱠᱚ ᱨᱟᱹᱯᱩᱫ ᱪᱟᱵᱟ ᱟᱠᱟᱜᱼᱟ᱾ ᱪᱮᱫ ᱦᱚᱸ ᱵᱟᱹᱪᱩᱜᱼᱟ, ᱯᱩᱨᱟᱹ ᱴᱟᱭᱤᱞ ᱢᱟᱭᱤᱞ ᱠᱚ ᱯᱩᱨᱟᱹ ᱠᱚ ᱜᱮᱡᱮᱨ ᱪᱟᱵᱟ ᱠᱮᱜᱼᱟ ᱞᱮᱵᱮᱫ ᱛᱮ, ᱥᱮ ᱪᱤᱠᱟᱹ ᱪᱟᱵᱟ ᱠᱮᱜᱼᱟ ᱠᱚ᱾